ᱞᱮᱠᱟ ᱢᱮᱱᱟᱜᱼᱟ, ᱟᱹᱞᱤᱧ ᱦᱚᱸ ᱵᱟᱹᱞᱤᱧ ᱩᱭᱦᱟᱹᱨ ᱜᱚᱫ ᱞᱮᱫᱼᱟ, ᱱᱮᱣᱛᱟ ᱵᱟᱨᱛᱮ ᱦᱚᱸ ᱵᱟᱹᱞᱤᱧ ᱮᱢ ᱟᱠᱟᱫᱼᱟ᱾ ᱟᱫᱚ ᱢᱤᱫᱴᱟᱝ ᱠᱟᱛᱷᱟ ᱠᱩᱠᱞᱤ ᱦᱤᱡᱩᱜ ᱠᱟᱱᱟ᱾ ᱜᱟᱞᱢᱟᱨᱟᱣ ᱨᱟᱠᱟᱵ ᱛᱮ ᱦᱮᱡ ᱮᱱᱟ, ᱟᱹᱰᱤ ᱱᱟᱯᱟᱭ ᱠᱟᱛᱷᱟ᱾ ᱛᱮᱦᱮᱧ ᱩᱱᱟᱹᱜ ᱞᱮ ᱦᱚᱨᱚᱵᱚᱨᱚᱜ ᱠᱟᱱ ᱫᱚ ᱱᱩᱠᱩ ᱢᱚᱬᱮ ᱦᱚᱲ ᱢᱟᱹᱡᱷᱤ ᱠᱚ᱾ ᱟᱫᱚ ᱦᱩᱱᱟᱹᱝ ᱢᱟᱹᱡᱷᱤ ᱠᱚ ᱥᱟᱞᱟᱜ ᱜᱮ ᱮᱱᱟᱝ ᱢᱟᱲᱟᱝ ᱫᱚ ᱟᱹᱞᱤᱧ ᱫᱚ ᱜᱟᱞᱢᱟᱨᱟᱣ᱾ ᱟᱫᱚ ᱛᱮᱦᱮᱧ ᱡᱩᱫᱤ ᱱᱮᱰᱟ ᱠᱮᱫ ᱜᱚᱢᱠᱮ, ᱱᱚᱣᱟ ᱱᱚᱝᱠᱟ ᱠᱟᱱᱟ᱾ ᱢᱟᱲᱟᱝ ᱨᱮ ᱦᱩᱱᱟᱹᱝ ᱱᱮᱰᱟ ᱞᱮᱱᱠᱷᱟᱱ ᱪᱮᱫ ᱞᱮᱠᱟ? ᱦᱮᱸ᱾ ᱪᱟᱞᱟᱣᱮᱱ ᱥᱚᱱᱤᱵᱟᱨ ᱦᱤᱞᱳᱜ ᱱᱚᱰᱮᱱᱟᱜ ᱵᱟᱯᱞᱟ ᱤᱫᱤ ᱠᱟᱛᱮ ᱱᱟᱜ ᱵᱮᱥᱤ ᱪᱮᱫ ᱞᱮᱠᱟ ᱵᱟᱯᱞᱟ ᱫᱚ, ᱵᱟᱯᱞᱟ ᱨᱮᱭᱟᱜ ᱫᱚ ᱪᱮᱫ ᱞᱮᱠᱟ ᱤᱭᱟᱹ ᱫᱚ ᱵᱟᱝ, ᱢᱮᱱᱠᱷᱟᱱ ᱟᱵᱚ ᱱᱚᱣᱟ ᱥᱟᱶᱛᱟ ᱨᱮ ᱡᱟᱸᱜᱟ ᱫᱟᱜ ᱟᱹᱨᱩᱵ, ᱛᱤᱨᱤᱞ ᱛᱟᱨᱚᱵ ᱟᱨ ᱤᱛᱩᱫ ᱥᱤᱸᱫᱩᱨ᱾ ᱟᱫᱚ ᱱᱚᱣᱟ ᱫᱚ ᱦᱟᱯᱮ, ᱟᱹᱠᱤᱱ ᱢᱟ ᱟᱹᱣᱨᱤ ᱠᱚ ᱢᱮᱱᱟ ᱦᱟᱸᱜ ᱢᱟᱹᱡᱷᱤ᱾ ᱦᱳᱭ, ᱦᱳᱭ᱾ ᱟᱨ ᱱᱚᱣᱟ ᱫᱚ ᱛᱮᱦᱮᱧ ᱫᱚ ᱪᱮ ᱦᱩᱭ ᱵᱟᱲᱟᱜ ᱠᱟᱱᱟ? ᱟᱯᱮ ᱟᱹᱛᱩ ᱠᱚ ᱦᱩᱭ ᱟᱠᱟᱱᱟ ᱥᱮ ᱵᱟᱝ? ᱟᱞᱮ ᱟᱹᱛᱩ ᱠᱚᱨᱮ ᱦᱩᱭ ᱟᱠᱟᱱᱟ ᱥᱮ ᱵᱟᱝ? ᱵᱟᱹᱵᱤᱱ ᱵᱟᱲᱟᱭᱟ᱾ ᱠᱷᱚᱵᱚᱨ ᱵᱟᱭ᱾ ᱱᱚᱣᱟ ᱜᱮ ᱛᱮᱦᱮᱧᱟᱜ ᱜᱮ ᱠᱷᱚᱵᱚᱨ ᱪᱟᱞᱟᱣ᱾ ᱛᱮᱦᱮᱧᱟᱜ ᱜᱮ ᱠᱷᱚᱵᱚᱨ ᱫᱚ ᱪᱟᱞᱟᱣ ᱟᱠᱟᱱᱟ᱾ ᱟᱨ ᱟᱵᱚ ᱥᱚᱢᱟᱡᱽ ᱥᱟᱶᱛᱟ ᱨᱮᱢᱟ ᱱᱚᱣᱟ ᱦᱚᱸᱞᱤᱧ ᱵᱟᱲᱟᱭᱟ ᱡᱮ ᱱᱚᱣᱟ ᱠᱚᱫᱚ ᱟᱵᱚ ᱵᱟᱭ ᱜᱟᱱᱚᱜᱼᱟ᱾ ᱟᱪᱪᱷᱟ, ᱢᱟ ᱞᱮᱱᱠᱷᱟᱱ ᱢᱟᱹᱡᱷᱤ ᱵᱟᱵᱟ ᱛᱤᱠᱤᱱ ᱱᱟᱜ ᱪᱮᱫ ᱠᱤᱱ ᱢᱮᱱᱟ? ᱟᱨ ᱛᱮᱦᱮᱧ ᱫᱚ ᱚᱱᱟ ᱜᱟᱞᱢᱟᱨᱟᱣ ᱢᱩᱲ ᱨᱮ ᱠᱟᱛᱷᱟ ᱦᱩᱭᱩᱜ ᱠᱟᱱᱟ᱾ ᱟᱞᱮᱭᱟᱜ ᱠᱟᱹᱢᱤ ᱛᱟᱞᱮ ᱞᱮᱴ ᱤᱫᱤᱜ ᱠᱟᱱᱟ, ᱯᱮᱲᱟ ᱠᱚᱠᱚ ᱦᱤᱡᱩᱜ ᱠᱟᱱᱟ, ᱡᱚᱢ ᱧᱩ ᱦᱚᱸ ᱮᱢᱛᱮ ᱦᱩᱭᱩᱜᱼᱟ᱾ ᱟᱹᱵᱤᱱ ᱴᱟᱴᱠᱟ ᱯᱮ ᱥᱮᱴᱮᱨ ᱜᱚᱫ ᱮᱱᱟ, ᱟᱹᱵᱤᱱ ᱪᱮᱫ ᱞᱮᱠᱟ ᱞᱮ ᱜᱟᱞᱢᱟᱨᱟᱣᱟ ᱢᱟᱥᱮ? ᱟᱪᱟᱨ ᱵᱤᱪᱟᱹᱨ ᱠᱟᱛᱷᱟ ᱫᱚ ᱠᱚᱢ ᱯᱮ ᱦᱚᱦᱚ ᱟᱞᱮᱭᱟ, ᱪᱟᱞᱟᱜ ᱟᱞᱮ, ᱫᱩᱲᱩᱵ ᱟᱵᱚᱱ᱾ ᱱᱚᱣᱟ ᱢᱤᱫᱴᱟᱝ ᱦᱚᱲ ᱜᱮ ᱛᱮᱦᱮᱧ ᱵᱟᱯᱞᱟ ᱱᱮᱰᱟ ᱜᱚᱸᱰᱟ ᱟᱠᱟᱱᱟ, ᱱᱤᱛᱚᱜ ᱵᱚ ᱵᱤᱪᱟᱹᱨᱟ᱾ ᱚᱱᱠᱟ ᱢᱟ ᱵᱟᱭ ᱥᱚᱢᱵᱷᱚᱵ᱾ ᱟᱫᱚ ᱢᱟᱲᱟᱝ ᱛᱮᱦᱮᱧ ᱱᱮᱰᱟ ᱫᱤᱱ᱾ ᱵᱟᱝᱟ, ᱱᱚᱣᱟ ᱤᱫᱤ ᱨᱮᱱᱟᱜ ᱡᱟᱦᱟᱸ ᱨᱮ ᱩᱱᱤ ᱞᱟᱹᱭ ᱨᱩᱣᱟᱹᱲ ᱫᱚᱨᱠᱟᱨ ᱡᱮ ᱟᱞᱮ ᱱᱚᱝᱠᱟ ᱞᱟᱹᱭ ᱢᱟ ᱵᱟᱝ, ᱟᱯᱮ ᱦᱚᱸᱛᱚ ᱞᱟᱹᱭ ᱫᱚᱨᱠᱟᱨ ᱡᱮ ᱱᱚᱣᱟ ᱱᱚᱝᱠᱟ ᱠᱟᱱᱟ᱾ ᱟᱯᱮ ᱢᱟ ᱰᱟᱭᱨᱮᱠᱴ ᱟᱞᱮ ᱯᱮ ᱢᱮᱛᱟ ᱞᱮᱭᱟ, ᱱᱩᱭ ᱢᱟᱹᱡᱷᱤ ᱯᱮ ᱢᱮᱛᱟᱭᱟ᱾ ᱟᱯᱮ ᱢᱟ ᱢᱳᱵᱟᱭᱤᱞ ᱠᱚᱯᱮ ᱵᱷᱟᱭᱨᱟᱞᱮᱜᱼᱟ᱾ ᱯᱟᱨᱜᱟᱱᱟ ᱠᱟᱛᱮ ᱪᱮᱫ ᱞᱟᱵᱷ? ᱦᱳᱭ᱾ ᱟᱹᱵᱤᱱ ᱫᱚ ᱯᱟᱨᱜᱟᱱᱟ ᱠᱟᱱ ᱠᱷᱟᱱ ᱰᱟᱭᱨᱮᱠᱴ ᱵᱤᱱ ᱦᱮᱡ ᱠᱚᱜᱼᱟ ᱦᱩᱱᱟᱹᱝ ᱱᱚᱰᱮ᱾ ᱟᱹᱵᱤᱱ ᱦᱚᱸ ᱧᱮᱞ ᱢᱮ, ᱯᱟᱨᱜᱟᱱᱟ ᱠᱟᱛᱷᱟ ᱱᱟᱦᱟᱜ ᱦᱳᱭ᱾ ᱵᱟᱨᱭᱟ ᱯᱮᱭᱟ ᱵᱟᱨᱭᱟ ᱯᱮᱭᱟ᱾ ᱤᱱᱠᱟᱹ ᱫᱷᱟᱨᱟ ᱜᱮᱠᱚ ᱠᱚᱨᱟᱣᱟ᱾ ᱵᱟᱝᱟ, ᱟᱫᱚ ᱚᱱᱟ ᱫᱚ ᱦᱟᱸᱜ ᱵᱟᱲᱟᱭ ᱦᱚᱸ ᱞᱟᱹᱠᱛᱤ ᱠᱟᱱᱟ᱾ ᱵᱟᱝᱟ, ᱴᱷᱤᱠ, ᱩᱱᱟᱹᱜ ᱫᱷᱟᱹᱵᱤᱡ ᱫᱚ ᱵᱟᱝᱟ᱾ ᱩᱱᱟᱹᱜ ᱫᱚ ᱵᱤᱪᱟᱹᱨ ᱨᱮᱫᱚ ᱵᱟᱵᱚ ᱪᱟᱞᱟᱜᱼᱟ᱾ ᱟᱞᱮ ᱡᱟᱦᱟᱸ ᱞᱮᱠᱟᱞᱮ ᱵᱟᱲᱟᱭᱟ ᱱᱟᱦᱟᱜ, ᱚᱱᱟ ᱦᱤᱥᱟᱹᱵ ᱠᱚᱨᱟᱣ ᱞᱟᱹᱜᱤᱫ᱾ ᱦᱚᱲ ᱠᱚ ᱟᱠᱚ ᱵᱤᱱ ᱡᱮ ᱱᱤᱱᱟᱹ ᱦᱤᱞᱳᱜ ᱵᱚᱱ ᱜᱟᱞᱢᱟᱨᱟᱣᱟ᱾ ᱚᱱᱟ ᱫᱚ ᱡᱩᱛ ᱠᱚᱜᱼᱟ᱾ ᱟᱨ ᱛᱮᱦᱮᱧ ᱵᱚᱞᱮ ᱛᱟᱲᱟᱢ ᱩᱛᱟᱹᱨ ᱟᱠᱟᱫᱼᱟᱭ ᱢᱮᱱᱛᱮ᱾ ᱟᱨ ᱱᱚᱝᱠᱟ ᱫᱚ ᱵᱟᱭ ᱜᱟᱱᱚᱜᱼᱟ᱾ ᱜᱟᱹᱰᱤ ᱫᱟᱹᱲ ᱴᱷᱤᱠ ᱟᱠᱟᱫᱼᱟ᱾ ᱟᱹᱵᱤᱱ ᱪᱮᱱ ᱵᱤᱱ ᱤᱭᱟᱹᱭᱮᱫ ᱠᱷᱟᱱ ᱢᱟ ᱢᱮᱱ, ᱚᱱᱟ ᱫᱚ ᱵᱟᱭ ᱟᱞᱮ ᱫᱚ ᱵᱟᱞᱮ ᱢᱮᱱᱮᱫᱼᱟ ᱡᱮ ᱵᱟᱞᱮ ᱫᱩᱲᱩᱵ᱾ ᱱᱚᱣᱟ ᱢᱤᱫᱴᱟᱝ ᱪᱮᱫ ᱦᱩᱭᱩᱜ ᱠᱟᱱᱟ? ᱢᱤᱫᱴᱟᱝ ᱜᱮᱫᱟᱨᱤᱝ ᱡᱤᱱᱤᱥ ᱦᱩᱭᱩᱜ ᱠᱟᱱᱟ ᱥᱮ? ᱟᱪᱪᱷᱟ, ᱴᱷᱤᱠ ᱜᱮᱭᱟ, ᱟᱵᱚ ᱫᱩᱲᱩᱵ ᱠᱷᱟᱱ ᱟᱹᱵᱤᱱ ᱟᱨᱚ ᱞᱟᱹᱭ ᱟᱹᱵᱤᱱᱟ, ᱵᱟᱲᱟᱭ ᱫᱚᱨᱠᱟᱨ᱾ ᱚᱠᱟ ᱠᱚᱨᱮ ᱚᱱᱟ ᱵᱚ ᱠᱟᱹᱢᱤ ᱠᱟᱜ, ᱚᱱᱟ ᱦᱚᱸᱵᱚ ᱟᱨᱦᱚᱸ ᱚᱠᱟ ᱟᱹᱛᱩ ᱠᱚᱨᱮ ᱦᱩᱭ ᱠᱟᱱᱟ, ᱚᱱᱟ ᱦᱚᱸ ᱠᱷᱚᱡᱽ ᱠᱚ ᱛᱚᱞᱟᱥ ᱵᱚ ᱤᱫᱤᱭᱟ ᱡᱮ ᱱᱚᱰᱮᱱᱟᱜ ᱜᱮ ᱦᱩᱭ ᱠᱟᱱᱟ᱾ ᱱᱚᱣᱟ ᱜᱮ ᱯᱨᱚᱛᱷᱚᱢ ᱛᱚᱵᱮ ᱥᱮᱱᱟᱜ ᱵᱤᱪᱟᱹᱨ ᱫᱚ ᱛᱟᱵᱚ ᱦᱩᱭᱩᱜᱼᱟ᱾ ᱦᱳᱭ, ᱟᱵᱚ ᱵᱤᱥᱚᱭ ᱛᱤᱭᱳᱜ ᱨᱮ ᱡᱟᱦᱟᱸ ᱛᱤᱱᱟᱹᱜ ᱟᱹᱛᱩ ᱢᱮᱱᱟᱜᱼᱟ, ᱡᱚᱛᱚ ᱟᱹᱛᱩ ᱵᱚ ᱟᱪᱪᱷᱟ, ᱟᱞᱮ ᱵᱚᱭᱦᱟ ᱵᱚᱭᱦᱟ ᱠᱚ ᱵᱟᱯᱞᱟᱜ ᱠᱷᱚᱵᱚᱨ ᱵᱤᱱ ᱵᱟᱲᱟᱭᱟ? ᱠᱷᱨᱤᱥᱴᱟᱱ ᱡᱟᱦᱮᱨ ᱨᱮᱠᱚ ᱵᱚᱸᱜᱟᱭᱟ, ᱚᱱᱟ ᱵᱤᱱ ᱵᱟᱲᱟᱭᱟ? ᱚᱱᱟ ᱡᱚᱵᱮᱜ ᱠᱟᱱᱟ ᱠᱚ, ᱛᱩᱯᱩᱱ ᱱᱟᱹᱭ ᱜᱷᱟᱴ ᱨᱮ᱾ ᱜᱷᱟᱴ ᱨᱮ ᱡᱚᱵᱮ ᱩᱱᱟᱹᱜ ᱰᱷᱮᱨ ᱟᱹᱵᱤᱱᱟᱜ ᱚᱲᱟᱜ ᱥᱩᱨ ᱨᱮ ᱱᱚᱝᱠᱟ ᱜᱷᱚᱴᱚᱱᱟ ᱜᱷᱚᱴᱟᱜ ᱠᱟᱱᱟ, ᱟᱹᱵᱤᱱ ᱫᱚ ᱢᱟᱞᱩᱢ ᱜᱮ ᱵᱟᱝ᱾ ᱚᱱᱟ ᱨᱮᱱᱟᱜ ᱠᱩᱠᱞᱤ ᱫᱚ ᱪᱮᱫ ᱞᱮᱠᱟ? ᱱᱚᱜᱼᱚᱭ ᱡᱮ ᱠᱷᱩᱱᱴᱟᱹ ᱨᱩᱜᱤ ᱠᱚ ᱢᱮᱱᱟ ᱠᱚ, ᱚᱱᱟ ᱠᱚ ᱩᱱᱠᱩ ᱠᱚ ᱡᱟᱦᱮᱨ ᱠᱚᱨᱮ ᱠᱚ ᱵᱚᱞᱚ ᱦᱚᱪᱚ ᱟᱠᱚ ᱠᱟᱱᱟ᱾ ᱵᱚᱞᱚ ᱦᱚᱪᱚ ᱟᱠᱚ ᱠᱟᱱᱟ᱾ ᱚᱱᱟ ᱠᱚ ᱟᱸᱡᱚᱢ ᱟᱠᱟᱫ ᱥᱮ ᱵᱟᱝ? ᱵᱟᱝ᱾ ᱟᱵᱚ ᱢᱟ ᱱᱮᱥ ᱚᱱᱟ ᱠᱚᱫᱚ ᱵᱟᱭ ᱥᱮᱴᱮᱨ ᱟᱠᱟᱱᱟ᱾ ᱵᱷᱟᱸᱰᱟᱱ ᱨᱮ, ᱪᱟᱞᱟᱣᱮᱱ ᱵᱷᱟᱸᱰᱟᱱ ᱨᱮ᱾ ᱠᱷᱨᱤᱥᱴᱟᱱ ᱜᱮ ᱢᱤᱫᱴᱟᱝ ᱟᱵᱚᱣᱟᱜ ᱥᱚᱢᱟᱡᱽ ᱨᱮ ᱟᱪᱪᱷᱟ, ᱴᱷᱤᱠ ᱜᱮᱭᱟ, ᱩᱱᱟᱹᱜ ᱫᱚ ᱵᱟᱝ᱾ ᱩᱱᱟᱹᱜ ᱫᱷᱟᱹᱵᱤᱡ ᱫᱚ ᱵᱟᱵᱚ ᱪᱟᱞᱟᱜᱼᱟ᱾ ᱵᱤᱪᱟᱹᱨ ᱫᱚ ᱱᱤᱛᱚᱜ ᱫᱚ ᱵᱟᱵᱚ ᱪᱟᱞᱟᱜᱼᱟ᱾ ᱚᱱᱟ ᱠᱚᱫᱚᱞᱮ ᱟᱸᱡᱚᱢ ᱪᱟᱵᱟ ᱟᱠᱟᱫ, ᱧᱮᱞ ᱪᱟᱵᱟ ᱟᱠᱟᱫ ᱞᱮ, ᱚᱱᱟ ᱠᱷᱟᱹᱛᱤᱨ ᱟᱞᱮ ᱦᱚᱸᱞᱮ ᱛᱟᱲᱟᱢ ᱟᱠᱟᱫᱟ᱾ ᱡᱮ ᱱᱚᱰᱮ ᱟᱵᱚᱨᱮᱱ ᱥᱳᱥᱟᱞ ᱣᱟᱨᱠ ᱪᱮᱭᱟᱨᱢᱮᱱ ᱜᱚᱢᱠᱮ ᱛᱟᱹᱠᱤᱱ ᱥᱟᱶᱛᱟ ᱟᱪᱟᱨᱭᱚ, ᱩᱱᱠᱤᱱ ᱦᱮᱡ ᱠᱟᱛᱮ ᱚᱱᱛᱮ ᱨᱮ ᱢᱮᱱᱟᱜ ᱠᱤᱱᱟ᱾ ᱱᱩᱠᱤᱱ ᱱᱤᱭᱟᱹ ᱥᱮᱴᱮᱨ ᱞᱮᱱ ᱛᱟᱦᱮᱸᱫ ᱱᱚᱣᱟ ᱱᱤᱛᱚᱜ ᱠᱟᱹᱢᱤ ᱦᱚᱨᱟ ᱵᱟᱭ ᱱᱤᱛᱚᱜ ᱫᱚ ᱵᱟᱝ, ᱵᱟᱝ, ᱢᱟᱲᱟᱝ ᱟᱯᱮ ᱠᱟᱹᱢᱤ ᱟᱠᱚᱣᱟᱜ ᱞᱤᱧ ᱪᱟᱞᱟᱣ ᱞᱮᱱᱟ᱾ ᱟᱫᱚ ᱚᱸᱰᱮ ᱵᱟᱹᱱᱩᱜ ᱠᱤᱱᱟ, ᱟᱫᱚ ᱚᱠᱟᱨᱮ ᱢᱮᱱᱟᱜ ᱠᱤᱱᱟ, ᱪᱟᱞᱟᱣ ᱠᱟᱛᱮ ᱵᱚᱱ ᱯᱟᱱᱛᱮ ᱧᱚᱜ ᱠᱤᱱᱟ᱾ ᱟᱫᱚ ᱚᱱᱟ ᱦᱤᱥᱟᱹᱵ ᱛᱮ ᱱᱚᱰᱮ ᱦᱤᱡᱩᱜ ᱵᱤᱱ ᱪᱟᱞᱟᱣ ᱞᱮᱱᱟ᱾ ᱟᱫᱚ ᱚᱱᱟ ᱦᱤᱥᱟᱹᱵ ᱛᱮ ᱪᱟᱞᱟᱣ ᱠᱟᱛᱮ ᱵᱟᱝᱟ, ᱚᱱᱟ ᱫᱚ ᱴᱷᱤᱠ ᱜᱮᱭᱟ᱾ ᱱᱚᱰᱮ ᱢᱮᱱᱟᱜ ᱠᱚᱣᱟ, ᱚᱸᱰᱮ ᱵᱚᱱ ᱚᱰᱚᱠ ᱧᱚᱜ ᱠᱟᱛᱮ ᱩᱱᱠᱩ ᱥᱟᱞᱟᱜ ᱢᱤᱫ ᱵᱟᱨ ᱠᱟᱛᱷᱟ ᱜᱟᱞᱢᱟᱨᱟᱣ᱾ ᱡᱚᱛᱚᱣᱟᱜ ᱜᱮ ᱡᱚᱛᱚᱣᱟᱜ ᱜᱮ ᱜᱟᱱᱚᱜᱼᱟ᱾ ᱜᱟᱱ ᱪᱟᱵᱟ ᱟᱠᱟᱱᱟ᱾ ᱜᱟᱱ ᱪᱟᱵᱟ ᱟᱠᱟᱫ ᱠᱚ᱾ ᱜᱟᱞᱢᱟᱨᱟᱣ ᱫᱚ ᱛᱮᱦᱮᱧ ᱫᱚ ᱵᱟᱝ᱾ ᱦᱳᱭ, ᱜᱟᱱ ᱪᱟᱵᱟ ᱟᱠᱟᱫ ᱠᱚ, ᱚᱱᱟ ᱛᱮᱜᱮ ᱟᱞᱮ ᱦᱚᱸᱞᱮ ᱱᱚᱝᱠᱟᱱᱟᱜ ᱤᱭᱟᱹ ᱠᱟᱱᱟ, ᱟᱞᱮ ᱱᱤᱛᱚᱜ ᱞᱮ ᱚᱰᱚᱠᱚᱜ ᱞᱟᱹᱜᱤᱫ᱾ ᱪᱮᱫ ᱦᱚᱸ ᱵᱟᱝ᱾ ᱟᱹᱰᱤᱜᱟᱱ ᱠᱟᱛᱷᱟ ᱚᱰᱚᱠᱚᱜᱼᱟ, ᱩᱱᱟᱹᱜ ᱨᱟᱹᱜᱤ ᱠᱷᱟᱱ ᱫᱚ᱾ ᱟᱫᱚ ᱤᱱᱟᱹᱜᱮ ᱞᱟᱹᱭ ᱟᱠᱚ ᱵᱤᱱ, ᱡᱚᱛᱚᱣᱟᱜ ᱜᱮ ᱴᱷᱤᱠ ᱜᱮᱭᱟ, ᱟᱠᱚ ᱦᱚᱸ ᱜᱟᱞᱢᱟᱨᱟᱣ ᱥᱟᱱᱟᱭᱮᱫ ᱠᱚᱜᱮᱭᱟ, ᱟᱫᱚ ᱛᱮᱦᱮᱧ ᱫᱚ ᱵᱟᱠᱚ ᱵᱮᱜᱚᱜ ᱠᱟᱱᱟ, ᱟᱨ ᱢᱤᱫ ᱫᱤᱱ ᱱᱮᱰᱟ ᱜᱚᱸᱰᱟ ᱠᱟᱛᱮ ᱵᱚᱱ ᱜᱟᱞᱢᱟᱨᱟᱣᱟ᱾ ᱟᱹᱰᱤ ᱜᱟᱱ ᱚᱱᱟ ᱫᱟᱹᱭᱠᱟᱹ ᱦᱩᱭᱩᱜ ᱱᱚᱰᱮ᱾ ᱦᱩᱭᱩᱜ ᱠᱟᱱᱟ ᱪᱮ ᱟᱨᱦᱚᱸ ᱦᱩᱭᱩᱜ ᱠᱟᱱᱟ, ᱚᱱᱟ ᱦᱚᱸ᱾ ᱟᱫᱚ ᱵᱟᱝᱟ ᱫᱚ ᱚᱱᱟ ᱠᱟᱹᱢᱤ, ᱟᱪᱪᱷᱟ, ᱴᱷᱤᱠ ᱜᱮᱭᱟ, ᱢᱮᱛᱟᱭ ᱵᱤᱱ, ᱥᱮᱫᱟᱭ ᱡᱟᱦᱟᱸ ᱞᱮᱠᱟ ᱠᱚ ᱠᱟᱹᱢᱤ ᱟᱠᱟᱫ, ᱚᱱᱠᱟ ᱜᱮᱠᱚ ᱠᱟᱹᱢᱤᱭᱟ᱾ ᱚᱱᱟ ᱠᱷᱚᱱ ᱫᱚ ᱵᱷᱮᱜᱟᱨ ᱫᱚ ᱵᱟᱠᱚ ᱠᱟᱹᱢᱤᱭᱟ᱾ ᱟᱞᱮ ᱞᱮ ᱠᱟᱹᱢᱤ ᱟᱠᱟᱫᱼᱟ, ᱚᱱᱟᱛᱮ ᱱᱟᱦᱟᱜ ᱞᱮ ᱢᱮᱱᱟ᱾ ᱟᱞᱮ ᱞᱮ ᱠᱟᱹᱢᱤ ᱟᱠᱟᱫᱼᱟ, ᱚᱱᱟ ᱦᱤᱥᱟᱹᱵ ᱛᱮᱞᱮ ᱠᱟᱹᱢᱤᱭᱟ᱾ ᱟᱫᱚ ᱛᱮᱦᱮᱧ ᱜᱮ ᱵᱟᱲᱟᱭ ᱥᱟᱱᱟᱭᱮᱫ ᱞᱤᱧᱟ᱾ ᱱᱚᱣᱟ ᱫᱚ ᱢᱤᱫᱴᱟᱝ ᱮᱴᱟᱜ ᱟᱵᱚ ᱥᱟᱞᱟᱜ ᱢᱟ ᱡᱚᱛᱚᱣᱟᱜ ᱢᱮᱱᱟᱜ ᱜᱮᱭᱟ᱾ ᱟᱪᱪᱷᱟ, ᱟᱹᱵᱤᱱ ᱵᱤᱱ ᱵᱟᱲᱟᱭᱟ, ᱱᱩᱭ ᱫᱚᱞᱮ ᱥᱟᱱᱛᱟᱲ ᱛᱮᱜᱮ ᱯᱟᱹᱨᱤᱥ ᱞᱮ ᱮᱢᱟᱫ ᱫᱮᱭᱟ, ᱮᱢᱟᱭ ᱠᱟᱱᱟᱞᱮ, ᱚᱸᱰᱮ ᱠᱷᱚᱱ ᱜᱮ ᱱᱟᱦᱟᱜ ᱞᱮ ᱟᱹᱜᱩᱭᱟ᱾ ᱱᱩᱭ ᱫᱚ ᱮᱴᱟᱜ ᱡᱟᱹᱛᱤ ᱠᱩᱲᱤ ᱫᱚ ᱵᱟᱝ ᱠᱟᱱᱟᱭ᱾ ᱵᱟᱞᱮ ᱵᱟᱲᱟᱭᱟ᱾ ᱦᱳᱭ᱾ ᱚᱱᱟ ᱠᱚᱫᱚ ᱵᱟᱠᱚ ᱞᱟᱹᱭ ᱵᱤᱱ ᱠᱟᱱᱟ᱾ ᱤᱱᱟᱹᱜ ᱜᱮᱵᱚ ᱜᱟᱞᱢᱟᱨᱟᱣᱟ᱾ ᱦᱳᱭ᱾ ᱟᱨ ᱜᱟᱞᱢᱟᱨᱟᱣ ᱫᱚ ᱤᱱᱟᱹᱜ ᱜᱮᱵᱚ ᱜᱟᱞᱢᱟᱨᱟᱣ ᱫᱚ ᱤᱱᱟᱹᱜ ᱜᱮᱵᱚ ᱠᱮᱪᱮᱫᱟ᱾ ᱟᱵᱚᱣᱟᱜ ᱠᱟᱹᱢᱤ ᱟᱨ ᱟᱹᱰᱤ ᱜᱟᱱ ᱥᱟᱱᱛᱟᱲ ᱡᱟᱹᱛᱤ ᱠᱮᱫᱮᱭᱟ ᱠᱚ, ᱟᱨ ᱯᱟᱹᱨᱤᱥ ᱦᱚᱸᱠᱚ ᱮᱢᱟᱫ ᱞᱮᱭᱟ, ᱟᱨ ᱚᱱᱟ ᱚᱸᱰᱮ ᱠᱷᱚᱱ ᱟᱹᱜᱩ ᱠᱟᱛᱮ᱾ ᱤᱱᱟᱹᱜ ᱛᱮ ᱞᱟᱹᱭ ᱵᱤᱱ, ᱟᱨ ᱵᱤᱥᱛᱤ ᱫᱚ ᱵᱟᱵᱚᱱ ᱜᱟᱞᱢᱟᱨᱟᱣᱟ᱾ ᱦᱳᱭ, ᱤᱱᱟᱹᱜ ᱜᱮᱵᱚᱱ ᱠᱮᱪᱮᱫᱟ᱾ ᱠᱟᱹᱢᱤ ᱦᱚᱨᱟ ᱱᱟᱛᱮ᱾ ᱪᱤᱠᱟᱹᱛᱮ ᱦᱟᱱᱛᱮ ᱞᱮ ᱞᱮᱴᱚᱜ ᱠᱟᱱᱟ᱾ ᱟᱨᱦᱚᱸ ᱟᱹᱰᱤ ᱰᱷᱮᱨ ᱫᱤᱱ ᱟᱹᱣᱨᱤ ᱵᱚᱱ ᱥᱮᱴᱮᱨᱮ ᱤᱛᱩᱫ ᱥᱤᱸᱫᱩᱨᱟᱜ, ᱛᱚᱵᱮ ᱛᱚ ᱱᱟᱦᱟᱜ ᱵᱚᱱ ᱴᱷᱤᱠᱟᱹᱭᱟ ᱡᱮ ᱚᱠᱟ ᱠᱷᱚᱱ ᱟᱹᱜᱩᱭ ᱠᱟᱱᱟ᱾ ᱞᱟᱹᱭ ᱫᱚ ᱱᱟᱦᱟᱜ ᱢᱮᱱᱟᱜ ᱵᱚᱱ ᱧᱮᱞ ᱧᱮᱞ ᱜᱟᱱ ᱦᱟᱸᱜ᱾ ᱡᱚᱛᱚ ᱜᱮ ᱵᱟᱝ ᱞᱟᱹᱭ ᱠᱟᱛᱮ ᱱᱟᱦᱟᱜ ᱟᱹᱵᱤᱱ ᱯᱟᱨᱜᱟᱱᱟ ᱠᱟᱱᱟ ᱵᱤᱱ, ᱵᱟᱲᱟᱭ ᱫᱚᱨᱠᱟᱨ᱾ ᱥᱮᱴᱮᱨᱚᱜ ᱜᱮᱭᱟ ᱵᱤᱱ ᱥᱮ ᱱᱟᱦᱟᱜ ᱠᱟᱛᱷᱟ᱾ ᱥᱮᱴᱮᱨᱚᱜ ᱠᱟᱱᱟ᱾ ᱦᱳᱭ, ᱚᱲᱟᱜ ᱦᱚᱯᱚᱱ ᱮᱨᱟ᱾ ᱡᱟᱦᱟᱸᱭ ᱢᱟᱹᱡᱷᱤ ᱦᱚᱯᱚᱱ ᱱᱟᱦᱟᱜ, ᱦᱮᱸ᱾ ᱢᱟᱹᱡᱷᱤ ᱢᱤᱫᱴᱟᱝ ᱥᱟᱵ ᱠᱟᱛᱮ ᱩᱱᱤ ᱫᱚ ᱱᱟᱦᱟᱜ ᱚᱲᱟᱜ ᱦᱚᱯᱚᱱ ᱠᱟᱱᱟ᱾ ᱦᱮᱸ, ᱚᱲᱟᱜ ᱦᱚᱯᱚᱱ᱾ ᱩᱱᱤ ᱢᱟᱹᱡᱷᱤ ᱟᱛᱮ ᱡᱟᱦᱟᱸ ᱟᱹᱛᱩ ᱨᱮ ᱱᱟᱦᱟᱜ ᱮ ᱥᱮᱴᱮᱨ ᱟᱠᱟᱱᱟ, ᱨᱟᱠᱟᱵ ᱟᱠᱟᱱᱟ, ᱩᱱᱤ ᱚᱱᱛᱮ ᱱᱟᱦᱟᱜ ᱦᱳᱭ, ᱠᱟᱹᱢᱤ ᱫᱚ ᱱᱟᱦᱟᱜ᱾ ᱦᱳᱭ, ᱚᱱᱟ ᱞᱮᱠᱟ᱾ ᱚᱱᱟ ᱞᱮᱠᱟ᱾ ᱪᱟᱥ ᱠᱟᱛᱷᱟ ᱢᱟᱱᱮ ᱢᱩᱪᱟᱹᱫ᱾ ᱦᱳᱭ, ᱟᱹᱵᱤᱱ ᱵᱟᱲᱟᱭᱟ ᱛᱚ, ᱵᱟᱲᱟᱭ ᱦᱚᱪᱚ ᱠᱮᱫ ᱵᱚᱱᱟ᱾ ᱩᱱᱤ ᱫᱚ ᱥᱟᱱᱛᱟᱲ ᱡᱟᱹᱛᱤ ᱠᱮᱫᱮ, ᱟᱞᱮ ᱦᱚᱸ ᱚᱱᱠᱟ ᱫᱚ ᱵᱟᱞᱮ ᱯᱟᱹᱨᱤᱥ ᱦᱚᱸ ᱧᱟᱢ ᱠᱮᱫᱟ᱾ ᱟᱨ ᱦᱳᱭ, ᱦᱳᱭ᱾ ᱠᱩᱝᱠᱟᱹᱞ ᱛᱤᱡᱩ ᱢᱮᱱᱟᱜ᱾ ᱴᱷᱤᱠ ᱜᱮᱭᱟ᱾ ᱟᱫᱚ ᱛᱮᱦᱮᱧ ᱫᱚ ᱜᱚᱢᱠᱮ ᱤᱱᱟᱹᱜ ᱤᱱᱟᱹᱜ ᱜᱮ ᱜᱚᱢᱠᱮ, ᱤᱱᱟᱹᱜ ᱫᱷᱟᱨᱟ ᱜᱮ ᱵᱟᱝ᱾ ᱟᱫᱚ ᱦᱩᱱᱟᱹᱝ ᱟᱹᱞᱤᱧᱟᱜ ᱢᱮᱱ, ᱱᱤᱭᱟᱹ ᱠᱟᱛᱷᱟ ᱜᱮ ᱟᱹᱵᱤᱱ ᱟᱯᱮ ᱠᱤᱱ ᱟᱫᱚ ᱵᱟᱝ, ᱠᱟᱛᱷᱟ ᱚᱱᱟ ᱫᱚ ᱟᱹᱰᱤ ᱴᱷᱤᱠ ᱜᱮᱭᱟ, ᱟᱞᱮ ᱜᱟᱞᱢᱟᱨᱟᱣ ᱜᱮᱭᱟ᱾ ᱟᱫᱚ ᱵᱟᱝᱟ, ᱩᱱᱠᱤᱱ ᱦᱚᱸ ᱵᱤᱱᱟᱹ ᱤᱭᱟᱹ ᱛᱮᱠᱤᱱ ᱦᱮᱡ᱾ ᱚᱱᱟ ᱵᱤᱱᱟᱹ ᱤᱭᱟᱹ ᱛᱮ ᱜᱟᱞᱢᱟᱨᱟᱣ ᱚᱠᱚᱭᱟᱜ ᱯᱟᱨᱢᱤᱥᱚᱱ ᱛᱮ ᱩᱱᱤ ᱦᱮᱡ ᱟᱠᱟᱱᱟ? ᱦᱳᱭ, ᱚᱱᱟ ᱠᱟᱛᱷᱟ ᱫᱚ ᱱᱟᱦᱟᱜ ᱵᱟᱞᱮ ᱪᱟᱞᱟᱣ ᱫᱟᱲᱮᱭᱟᱜᱼᱟ᱾ ᱥᱚᱢᱚᱭ ᱵᱟᱹᱪᱩᱜᱼᱟ᱾ ᱚᱱᱠᱟ ᱫᱚ ᱵᱟᱞᱮ ᱪᱟᱞᱟᱣ ᱫᱟᱲᱮᱭᱟᱜᱼᱟ᱾ ᱪᱮᱫ ᱦᱚᱸ ᱵᱟᱝ᱾ ᱟᱹᱵᱤᱱ ᱦᱚᱸ ᱟᱹᱛᱩ ᱨᱮ ᱦᱩᱭ ᱠᱚᱜ ᱠᱷᱟᱱ ᱟᱹᱵᱤᱱ ᱦᱚᱸ ᱚᱱᱠᱟ ᱫᱚ ᱵᱟᱹᱵᱤᱱ ᱪᱟᱞᱟᱜᱼᱟ᱾ ᱠᱷᱚᱵᱚᱨ ᱵᱟᱭ ᱥᱮᱴᱮᱨ ᱠᱚᱜ ᱠᱷᱟᱱ ᱦᱚᱴᱟᱛ ᱫᱚ ᱵᱟᱹᱵᱤᱱ ᱪᱟᱞᱟᱜᱼᱟ᱾ ᱚᱱᱠᱟ ᱫᱚ ᱵᱟᱹᱵᱤᱱ ᱪᱟᱞᱟᱜᱼᱟ, ᱢᱟᱥᱮ ᱞᱟᱹᱭ ᱵᱤᱱ᱾ ᱚᱱᱠᱟ ᱫᱚ ᱵᱟᱹᱵᱤᱱ ᱪᱟᱞᱟᱜᱼᱟ᱾ ᱯᱟᱨᱢᱤᱥᱚᱱ ᱫᱚ ᱡᱚᱛᱚ ᱦᱚᱲᱟᱜ ᱜᱮ᱾ ᱦᱮᱸ, ᱟᱸᱡᱚᱢ ᱵᱤᱱ, ᱱᱤᱛᱚᱜ ᱫᱷᱚᱨᱚ ᱡᱮ ᱟᱹᱵᱤᱱ ᱵᱤᱱ ᱢᱮᱱᱟ ᱱᱩᱭ ᱫᱮᱞᱟ ᱟᱹᱵᱤᱱ ᱜᱟᱯᱟᱞᱢᱟᱨᱟᱣ ᱵᱤᱱ, ᱯᱟᱪᱮ ᱚᱸᱰᱮ ᱫᱟᱯᱟᱞ ᱛᱚᱯᱚᱞ ᱦᱩᱭᱩᱜᱼᱟ, ᱮᱱᱠᱷᱟᱱ ᱚᱱᱟ ᱫᱟᱭ ᱱᱤᱭᱟᱹ ᱵᱟᱯᱞᱟ ᱚᱠᱚᱭ ᱫᱟᱭᱤ ᱜᱮᱭᱟ? ᱚᱱᱟ ᱢᱟ ᱦᱩᱭᱩᱜᱼᱟ ᱪᱮ ᱵᱟᱝ? ᱚᱱᱟ ᱜᱮ ᱱᱟᱦᱟᱜ ᱵᱤᱱ ᱨᱤᱠᱟᱹᱭᱟ᱾ ᱚᱱᱟ ᱵᱤᱱ ᱠᱚᱨᱟᱣ ᱦᱚᱪᱚᱭᱟ᱾ ᱠᱚᱨᱟᱣ ᱦᱚᱪᱚᱭᱟ᱾ ᱟᱪᱪᱷᱟ, ᱩᱱᱟᱹᱜ ᱰᱷᱮᱨ ᱫᱚ ᱵᱟᱝ᱾ ᱫᱟᱯᱟᱞ ᱫᱚ ᱟᱹᱞᱤᱧ ᱢᱮᱱᱟᱜ ᱞᱤᱧᱟ, ᱫᱟᱯᱟᱞ ᱛᱚᱯᱚᱞ᱾ ᱟᱪᱪᱷᱟ, ᱚᱱᱟ ᱫᱷᱟᱹᱵᱤᱡ ᱫᱚ ᱵᱟᱝ᱾ ᱟᱹᱵᱤᱱ ᱡᱩᱫᱤ ᱵᱤᱱ ᱛᱟᱦᱮᱸ ᱠᱚᱜ ᱠᱷᱟᱱ ᱱᱚᱣᱟ ᱫᱚ ᱢᱟᱲᱟᱝ ᱨᱮᱵᱤᱱ ᱠᱟᱹᱢᱤ ᱠᱮᱭᱟ ᱦᱩᱱᱟᱹᱝ᱾ ᱚᱱᱠᱟ ᱠᱷᱟᱱ ᱫᱚ ᱦᱩᱭ ᱪᱟᱵᱟ ᱠᱚᱜᱼᱟ᱾ ᱦᱚᱞᱟ ᱢᱟᱦᱫᱮᱨ ᱴᱟᱭᱤᱢ ᱛᱟᱦᱮᱸ ᱠᱟᱱᱟ, ᱦᱚᱞᱟ ᱦᱩᱱᱟᱹᱝ, ᱦᱚᱞᱟ ᱢᱟᱦᱫᱮᱨ ᱠᱚ ᱦᱩᱱᱟᱹᱝ ᱟᱨᱟᱢ ᱥᱮ ᱫᱩᱲᱩᱵ ᱠᱟᱛᱮ ᱜᱟᱞᱚᱪ ᱦᱩᱭ ᱞᱮᱱᱠᱷᱟᱱ ᱵᱟᱝ ᱪᱤᱠᱟᱹᱜᱼᱟ᱾ ᱟᱨ ᱱᱤᱛᱚᱜ ᱦᱚᱸ ᱯᱮᱲᱟ ᱠᱚᱠᱚ ᱦᱤᱡᱩᱜ ᱠᱟᱱ ᱜᱮᱭᱟ, ᱯᱮᱲᱟ ᱦᱚᱸᱠᱚ ᱫᱟᱨᱟᱢ ᱠᱚᱜᱮᱭᱟ, ᱡᱚᱢ ᱧᱩ ᱦᱚᱸᱠᱚ ᱮᱢᱚᱜ ᱜᱮᱭᱟ᱾ ᱟᱹᱰᱤ ᱰᱷᱮᱨ ᱠᱟᱹᱢᱤ ᱛᱟᱠᱚ ᱠᱟᱱᱟ, ᱛᱮᱦᱮᱧ ᱵᱟᱠᱚ ᱵᱩᱡᱷᱟᱹᱣᱟ᱾ ᱟᱨ ᱟᱹᱵᱤᱱ ᱡᱟᱦᱟᱸ ᱞᱤᱧ ᱱᱟᱥᱮ ᱪᱷᱚᱲᱮ ᱠᱩᱠᱞᱤ ᱵᱤᱱ ᱫᱚᱦᱚ ᱞᱮᱫᱼᱟ, ᱛᱮᱞᱟ ᱞᱮ ᱮᱢᱟ ᱠᱚᱣᱟ᱾ ᱴᱷᱤᱠ ᱜᱮᱭᱟ? ᱚᱸᱰᱮᱢ ᱪᱟᱞᱟᱜᱼᱟ ᱢᱟᱱᱮ ᱱᱤᱦᱟᱹᱛᱤ ᱜᱷᱚᱱᱴᱟ 45 ᱢᱤᱱᱤᱴ ᱞᱟᱜᱟᱜᱼᱟ᱾ ᱟᱹᱰᱤ ᱜᱷᱟᱹᱲᱤᱡ ᱜᱮᱢ ᱛᱟᱦᱮᱱᱟ, ᱟᱹᱰᱤ ᱜᱷᱟᱹᱲᱤᱡ ᱵᱟᱝ ᱟᱠᱚ ᱡᱩᱫᱤ ᱠᱚ ᱢᱮᱱᱟ, ᱮᱱᱠᱷᱟᱱ ᱟᱵᱚ ᱦᱚᱸ ᱟᱨᱦᱚᱸ ᱵᱮᱥᱤ ᱵᱷᱤᱲ ᱫᱷᱟᱹᱵᱤᱡ ᱦᱚᱸᱵᱚ ᱫᱟᱬᱟ ᱫᱟᱲᱮᱭᱟᱜᱼᱟ᱾ ᱮᱱᱠᱷᱟᱱ ᱢᱟ ᱢᱤᱫ ᱦᱚᱲ ᱵᱟᱯᱞᱟ ᱦᱚᱸ ᱢᱩᱪᱟᱹᱫ ᱩᱛᱟᱹᱨᱚᱜᱼᱟ᱾ ᱦᱳᱭ᱾ ᱦᱳᱭ᱾ ᱡᱟᱦᱟᱸ ᱛᱤᱱᱟᱹᱜ ᱠᱷᱚᱨᱪᱟ ᱠᱚ ᱚᱱᱟ ᱫᱚ ᱡᱚᱛᱚ ᱛᱟᱵᱚᱱ ᱜᱮᱭᱟ᱾ ᱟᱨ ᱚᱸᱰᱮ ᱢᱤᱫᱴᱮᱡ ᱜᱟᱞᱚᱪ ᱵᱚ ᱮᱦᱚᱵ ᱠᱮᱫ ᱠᱷᱟᱱ ᱛᱤᱱ ᱨᱮᱱᱟᱝ ᱯᱩᱨᱟᱹ ᱵᱚ ᱜᱟᱞᱚᱪᱟ, ᱛᱚᱵᱮ ᱥᱮ ᱱᱤᱭᱟᱹ ᱥᱚᱢᱚᱥᱥᱟ ᱥᱚᱢᱟᱫᱷᱟᱱᱚᱜᱼᱟ᱾ ᱜᱟᱞᱢᱟᱨᱟᱣ ᱠᱚᱢᱟ ᱦᱚᱞᱟ ᱟᱨ ᱱᱤᱭᱟᱹ ᱥᱩᱢᱩᱝ ᱜᱮᱵᱚ ᱜᱟᱞᱢᱟᱨᱟᱣᱟ, ᱚᱱᱠᱟ ᱢᱟ ᱦᱚᱞᱟ ᱵᱟᱠᱷᱟᱱ ᱢᱟᱫᱷᱮᱨ ᱚᱱᱟ ᱫᱚ ᱱᱟᱦᱟᱜ ᱵᱟᱵᱚ ᱡᱚᱢᱮ ᱴᱷᱤᱠ ᱠᱟᱱᱟ ᱞᱮ ᱫᱟᱜ᱾ ᱛᱟᱯᱚᱨᱮ ᱱᱟᱦᱟᱜ ᱡᱟᱦᱟᱸ ᱠᱚᱨᱮ ᱦᱩᱭ ᱠᱟᱱᱟ, ᱚᱱᱟ ᱦᱚᱸ ᱱᱟᱦᱟᱜ ᱫᱟᱹᱭᱠᱟᱹ ᱱᱤᱛᱚᱜ ᱵᱚ ᱦᱮᱸ, ᱵᱷᱤᱲᱟᱹᱣᱟ᱾ ᱱᱤᱛᱚᱜ ᱡᱚᱛᱚᱣᱟᱜ ᱵᱷᱤᱲᱟᱹᱣᱟ ᱚᱸᱰᱮ ᱪᱟᱞᱟᱣ ᱟᱠᱟᱱ ᱠᱷᱟᱱ᱾ ᱚᱸᱰᱮ ᱪᱟᱞᱟᱣ ᱞᱮᱱᱠᱷᱟᱱ ᱫᱚ ᱡᱚᱛᱚᱣᱟᱜ ᱚᱸᱰᱮ ᱥᱮ ᱱᱟᱦᱟᱜ ᱜᱟᱞᱢᱟᱨᱟᱣ ᱫᱚ ᱦᱩᱭᱩᱜ ᱠᱟᱱᱟ᱾ ᱱᱤᱭᱟᱹ ᱥᱩᱢᱩᱝ ᱜᱮᱵᱚ ᱜᱟᱞᱢᱟᱨᱟᱣᱟ, ᱚᱱᱠᱟ ᱢᱟ ᱵᱟᱝ᱾ ᱟᱞᱮ ᱪᱤᱞᱤ ᱯᱟᱹᱨᱤᱥ ᱞᱮ ᱮᱢᱟᱭ ᱠᱟᱱᱟ, ᱪᱮᱫ ᱞᱮᱠᱟ ᱞᱮ ᱤᱭᱟᱹᱭᱮᱱᱟ, ᱠᱷᱚᱡᱚᱜ ᱠᱷᱟᱱ ᱵᱤᱱ ᱚᱞ ᱚᱱᱟ ᱠᱟᱛᱮ ᱦᱚᱸ ᱞᱮ ᱮᱢᱟ᱾ ᱰᱤᱴᱮᱞ ᱞᱮ ᱮᱢᱟ, ᱠᱤᱱᱛᱩ ᱱᱤᱛᱚᱜ ᱫᱚ ᱵᱟᱝ᱾ ᱱᱤᱛᱚᱜ ᱫᱚ ᱵᱟᱞᱮ ᱮᱢ ᱫᱟᱲᱮᱭᱟᱜᱼᱟ᱾ ᱦᱳᱭ, ᱤᱱᱟᱹᱞᱤᱧ ᱞᱟᱹᱭᱟᱫ ᱵᱤᱱᱟ᱾ ᱟᱨ ᱢᱟ ᱜᱚᱢᱠᱮ, ᱡᱟᱹᱥᱛᱤ ᱥᱚᱢᱚᱭ ᱵᱟᱞᱮ ᱮᱢ ᱫᱟᱲᱮᱭᱟᱜ ᱠᱟᱱᱟ, ᱠᱟᱹᱢᱤ ᱫᱚ ᱦᱚᱨᱚᱵᱚᱨᱚ᱾ ᱦᱮᱡ ᱮᱱᱟ ᱵᱤᱱ, ᱡᱟᱦᱟᱸ ᱵᱤᱱ ᱠᱷᱚᱡ ᱠᱮᱫ ᱞᱮᱛᱮ ᱞᱮ ᱦᱮᱡ ᱠᱟᱛᱮ ᱞᱮ ᱫᱩᱲᱩᱵ ᱮᱱᱟ᱾ ᱴᱷᱤᱠ ᱜᱮᱭᱟ? ᱢᱟ ᱛᱚᱵᱮ᱾ ᱟᱪᱪᱷᱟ, ᱟᱹᱵᱤᱱ ᱵᱟᱝ ᱠᱟᱛᱮ ᱢᱟᱹᱡᱷᱤ ᱜᱚᱢᱠᱮ ᱪᱟᱞᱟᱣ ᱞᱮᱱᱟ᱾ ᱵᱟᱝ, ᱵᱟᱝ, ᱵᱟᱝ᱾ ᱪᱟᱞᱟᱣ ᱠᱚᱫᱚ ᱵᱟᱝ᱾ ᱟᱞᱮ ᱫᱚ ᱵᱟᱞᱮ ᱪᱟᱞᱟᱣ ᱫᱟᱲᱮᱭᱟᱜᱼᱟ᱾ ᱟᱹᱵᱤᱱ ᱡᱩᱫᱤ ᱢᱟᱹᱡᱷᱤ ᱵᱤᱱ ᱤᱫᱤᱭᱟ, ᱚᱱᱟ ᱢᱟ ᱮᱴᱠᱮᱴᱚᱬᱮ ᱫᱩᱨ ᱨᱮ ᱮᱴᱠᱮᱴᱚᱬᱮ ᱵᱤᱱ ᱤᱫᱤᱭᱟ᱾ ᱟᱹᱵᱤᱱ ᱫᱮᱠᱷᱚ, ᱟᱹᱵᱤᱱ ᱦᱚᱸ, ᱟᱹᱵᱤᱱ ᱢᱟ ᱦᱟᱹᱱᱤ ᱯᱟᱹᱴᱤ ᱦᱚᱸᱵᱤᱱ ᱟᱹᱜᱩ ᱠᱟᱫᱟ, ᱱᱩᱭ ᱯᱟᱹᱴᱤ ᱦᱚᱸ᱾ ᱚᱸᱰᱮ ᱫᱚ ᱱᱟᱦᱟᱜ ᱟᱹᱵᱤᱱ ᱫᱚᱵᱤᱱ ᱤᱫᱤᱭᱮᱫ ᱠᱚᱣᱟ ᱞᱟᱹᱲᱦᱟᱹᱭ᱾ ᱜᱟᱞᱢᱟᱨᱟᱣ ᱠᱷᱟᱱ ᱫᱚ ᱰᱮᱴ ᱤᱭᱟᱹ ᱠᱟᱛᱮ ᱜᱟᱞᱢᱟᱨᱟᱣ᱾ ᱚᱱᱟ ᱫᱚ ᱵᱟᱝᱟ᱾ ᱜᱟᱞᱢᱟᱨᱟᱣ ᱦᱩᱭᱩᱜᱼᱟ᱾ ᱜᱟᱞᱢᱟᱨᱟᱣ ᱛᱮᱜᱮ ᱦᱩᱭᱩᱜᱼᱟ᱾ ᱪᱮᱫᱟᱜ ᱮᱴᱠᱮᱴᱚᱬᱮ ᱦᱩᱭᱩᱜ ᱠᱟᱱ ᱠᱷᱟᱱ, ᱫᱤᱥᱚᱢ ᱨᱮ ᱡᱩᱫᱤ ᱱᱚᱣᱟ ᱜᱮ ᱢᱤᱫᱴᱟᱝ ᱦᱩᱭᱩᱜ ᱠᱟᱱᱟ, ᱚᱱᱟ ᱵᱚᱱ ᱜᱟᱞᱢᱟᱨᱟᱣᱟ᱾